ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ ᱛᱮᱦᱮᱧ ᱫᱚ 19 ᱟᱨ 20 ᱡᱚᱠᱷᱮᱡ ᱵᱚᱱ ᱧᱮᱞᱟ, ᱡᱟᱦᱟᱸ ᱵᱤᱫᱩ ᱪᱟᱸᱫᱟᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱯᱩᱭᱞᱩ ᱨᱮ ᱱᱚᱰᱮ 19 ᱟᱱᱟᱜ ᱡᱚᱠᱷᱮᱡ ᱵᱚᱱ ᱧᱮᱞᱟ, ᱚᱱᱟᱨᱮ ᱚᱞ ᱟᱠᱟᱱᱟ, ᱪᱟᱹᱭᱜᱟᱲ ᱨᱮ ᱢᱟᱹᱡᱷᱤ ᱚᱲᱟᱜ ᱨᱮ ᱢᱟᱹᱡᱷᱤ ᱮᱨᱟᱭ ᱫᱩᱲᱩᱵ ᱟᱠᱟᱱᱟ, ᱪᱟᱸᱫᱟᱱᱮ ᱦᱮᱡ ᱮᱱᱟ ᱩᱱ ᱡᱚᱦᱚᱜ᱾ ᱢᱟᱹᱛᱤ, ᱢᱟᱹᱭ, ᱢᱟ ᱫᱩᱲᱩᱵ ᱞᱮᱱ ᱢᱮ᱾ ᱪᱟᱸᱫᱟᱱ, ᱫᱩᱲᱩᱵ ᱠᱟᱛᱮ, ᱪᱮᱫ ᱟᱫᱚ? ᱢᱟᱹᱛᱤ, ᱢᱟᱹᱭ, ᱡᱟᱶᱟᱭ ᱠᱚ ᱨᱮᱭᱟᱜ ᱠᱟᱛᱷᱟ ᱜᱤᱧ ᱢᱮᱱᱮᱜᱼᱟ᱾ ᱩᱱᱤ ᱪᱤᱨᱩᱜᱟᱲ ᱨᱤᱱᱤᱡ ᱵᱟᱢ ᱠᱩᱥᱤᱭᱟᱭ ᱠᱟᱱᱟ? ᱵᱩᱜᱤᱭᱮᱱᱟ, ᱚᱸᱰᱮ ᱫᱚᱵᱚᱱ ᱵᱷᱟᱜᱟᱜᱼᱟ᱾ ᱟᱫᱚ ᱟᱢ ᱵᱟᱵᱟ ᱛᱟᱹᱞᱤᱧ ᱫᱚᱞᱤᱧ ᱢᱮᱱᱮᱜᱼᱟ, ᱱᱩᱭ ᱢᱤᱨᱩᱜᱟᱲ ᱨᱤᱱᱤᱡ ᱢᱟᱹᱡᱷᱤ ᱦᱚᱯᱚᱱ ᱜᱮᱵᱚᱱ ᱟᱹᱜᱩᱭᱮᱭᱟ᱾ ᱩᱱᱠᱩ ᱵᱟᱝ ᱠᱚ ᱨᱮᱵᱮᱱ ᱠᱟᱱᱟ, ᱡᱟᱦᱟᱸ ᱞᱮᱠᱟ ᱛᱮᱵᱚᱱ ᱨᱮᱵᱮᱱ ᱚᱪᱚ ᱠᱚᱣᱟ᱾ ᱟᱫᱚ ᱢᱟᱥᱮ, ᱟᱢᱜᱮ ᱪᱮᱫ ᱮᱢ ᱢᱮᱱᱮᱜᱼᱟ? ᱪᱟᱸᱫᱟᱱ, ᱜᱚᱥᱚ ᱢᱮᱫᱦᱟ ᱟᱛᱮ, ᱤᱧ ᱫᱚ ᱚᱠᱚᱭ ᱦᱚᱸ ᱟᱞᱚᱯᱮ ᱢᱮᱱ ᱵᱟᱲᱟᱧᱟ, ᱤᱧ ᱫᱚ ᱱᱚᱝᱠᱟ ᱜᱤᱧ ᱛᱟᱦᱮᱱᱟ᱾ ᱢᱟᱹᱛᱤ, ᱮᱛᱮ ᱢᱟᱹᱭ, ᱱᱚᱜᱼᱚᱭ ᱵᱚᱠᱚᱢ ᱛᱮᱠᱚ ᱠᱚ ᱵᱟᱹᱱᱩᱜ ᱠᱚᱣᱟ, ᱠᱚᱲᱟ ᱠᱚ ᱵᱟᱝᱠᱷᱟᱱ ᱚᱠᱚᱭ ᱠᱟᱹᱢᱤᱭᱟᱵᱚᱱᱟ? ᱟᱨ ᱚᱲᱟᱜ ᱦᱚᱸ ᱚᱠᱚᱭ ᱫᱚᱦᱚᱣᱟᱵᱚᱱᱟ? ᱟᱢ ᱦᱚᱸ ᱪᱮᱫ ᱞᱮᱠᱟᱛᱮᱢ ᱫᱤᱥᱚᱢ ᱡᱚᱝᱟ? ᱪᱟᱸᱫᱟᱱ, ᱨᱟᱜ ᱢᱮᱫᱦᱟ ᱟᱛᱮ, ᱚᱲᱟᱜ ᱫᱚ ᱡᱟᱦᱟᱸᱭᱮᱱ ᱜᱮ, ᱱᱚᱰᱮ ᱵᱟᱹᱧ ᱛᱟᱦᱮᱱᱟ ᱵᱤᱪᱠᱚᱢ, ᱮᱱ ᱨᱮᱦᱚᱸ ᱤᱧ ᱫᱚ ᱵᱟᱹᱧ ᱵᱟᱯᱞᱟᱜᱼᱟ᱾ ᱢᱟᱹᱛᱤ, ᱵᱟᱝᱟ ᱢᱟᱹᱭ, ᱚᱱᱠᱟ ᱫᱚ ᱵᱟᱝᱟ, ᱵᱟᱯᱞᱟᱜ ᱜᱮᱭᱟ ᱠᱚ᱾ ᱩᱱᱤ ᱦᱚᱸ ᱵᱟᱢ ᱠᱩᱥᱤᱭᱟᱭ ᱠᱟᱱ ᱠᱷᱟᱱ ᱞᱟᱹᱭ ᱢᱮ, ᱟᱨᱦᱚᱸ ᱵᱚ ᱧᱮᱞ ᱠᱚᱣᱟ, ᱟᱢ ᱡᱟᱦᱟᱸᱭ ᱜᱮᱢ ᱠᱩᱥᱤᱭᱟᱭᱟ ᱩᱱᱤ ᱜᱮᱵᱚ ᱟᱹᱜᱩᱣᱟᱢᱟ᱾ ᱪᱟᱸᱫᱟᱱ, ᱨᱟᱜ ᱨᱟᱜ ᱟᱛᱮ ᱵᱮᱨᱮᱫ ᱜᱚᱫ ᱠᱟᱛᱮ, ᱤᱱᱠᱟᱹ ᱜᱮᱭᱳ, ᱤᱧ ᱫᱚ ᱠᱩᱥᱤ ᱜᱮ ᱵᱟᱹᱧ ᱵᱩᱡᱷᱟᱹᱣᱮᱜᱼᱟ, ᱟᱫᱚ ᱟᱞᱚᱢ ᱠᱩᱞᱤᱭᱤᱧᱟ᱾ ᱢᱟᱹᱛᱤ, ᱦᱟᱯᱮ ᱢᱟᱹᱭ, ᱮᱱᱮ ᱪᱮᱫ ᱪᱚᱢ ᱪᱮᱠᱟ ᱜᱚᱫᱚᱜ ᱠᱟᱱᱟ? ᱪᱮᱫ ᱞᱟᱹᱜᱤᱫ ᱮᱢ ᱨᱟᱜᱮᱜᱼᱟ? ᱢᱮᱫ ᱫᱟᱜ ᱟᱞᱚᱢ ᱡᱚᱨᱚᱭᱟ᱾ ᱟᱞᱮ ᱢᱟ ᱟᱢ ᱠᱩᱥᱤ ᱦᱚᱸᱞᱮ ᱟᱲᱟᱜ ᱟᱠᱟᱣᱟᱫ ᱢᱮᱭᱟ, ᱟᱨ ᱮᱱᱛᱮᱫ ᱚᱠᱟ ᱠᱚᱨᱮ ᱚᱠᱚᱭ ᱠᱚᱢ ᱥᱟᱱᱟᱱ ᱟᱠᱟᱣᱟᱱ ᱠᱷᱟᱱ ᱚᱱᱟ ᱦᱚᱸ ᱞᱟᱹᱭ ᱢᱮ, ᱩᱱᱤ ᱜᱮᱵᱚᱱ ᱟᱹᱜᱩᱣᱟᱢᱟ᱾ ᱪᱟᱸᱫᱟᱱ ᱛᱟᱹᱦᱩᱭ ᱨᱟᱜ ᱠᱮᱜᱼᱟ᱾ ᱟᱞᱚᱢ ᱨᱟᱜᱟ ᱢᱟᱹᱭ, ᱪᱮᱫ ᱚᱱᱠᱟ ᱦᱟᱹᱥᱩ ᱠᱮᱫ ᱢᱮᱭᱟ? ᱤᱧ ᱢᱟ ᱵᱩᱜᱤᱭᱟᱜ ᱜᱤᱧ ᱢᱮᱛᱟᱢ ᱠᱟᱱᱟ, ᱟᱢᱟᱜ ᱢᱚᱱ ᱚᱠᱟ ᱞᱮᱠᱟ ᱢᱮᱱᱟᱜᱼᱟ ᱚᱱᱟ ᱞᱟᱹᱭ ᱢᱮ᱾ ᱤᱧ ᱫᱩᱧ ᱟᱢ ᱟᱭᱳ ᱠᱟᱱᱟ, ᱤᱧ ᱵᱟᱢ ᱞᱟᱹᱭᱟᱹᱧ ᱠᱷᱟᱱ ᱟᱫᱚ ᱚᱠᱚᱭᱮᱢ ᱞᱟᱹᱭᱟᱭᱟ? ᱪᱟᱸᱫᱟᱱ ᱟᱨᱦᱚᱸ ᱛᱟᱹᱦᱩ ᱨᱟᱜ ᱟᱛᱮ, ᱚᱦᱚᱧ ᱞᱟᱹᱭ ᱠᱮᱭᱟ, ᱚᱦᱚᱧ ᱞᱟᱹᱭ ᱠᱮᱭᱟ, ᱟᱫᱚᱧ ᱧᱤᱨ ᱮᱱᱟ᱾ ᱢᱟᱹᱛᱤ ᱡᱚᱦᱟ ᱪᱟᱯᱚ ᱠᱟᱛᱮ ᱵᱷᱟᱵᱽᱱᱟ ᱛᱮ ᱫᱩᱲᱩᱵ ᱟᱠᱟᱱᱟ᱾ ᱞᱤᱯᱤ ᱦᱮᱡ ᱜᱚᱫ ᱠᱟᱛᱮ, ᱜᱚᱢᱠᱮ ᱮᱨᱟ, ᱪᱮᱫ ᱚᱱᱠᱟ ᱵᱷᱟᱵᱽᱱᱟ ᱜᱮᱢ ᱫᱩᱲᱩᱵ ᱮᱱᱟ? ᱢᱟᱹᱛᱤ, ᱮᱛᱮᱱᱟ ᱵᱷᱟᱵᱽᱱᱟ ᱟᱢ ᱵᱟᱝᱟ, ᱢᱟᱹᱭ ᱪᱮᱫ ᱪᱚᱭ ᱪᱮᱠᱟᱭᱮᱱ? ᱩᱱᱟᱹᱜ ᱤᱧ ᱠᱩᱞᱤ ᱠᱮᱫᱮᱭᱟ, ᱪᱮᱫ ᱦᱚᱸ ᱵᱟᱭ ᱞᱟᱹᱭ, ᱠᱷᱟᱹᱞᱤ ᱨᱟᱨᱟᱜ ᱜᱮ ᱥᱟᱱᱟ ᱠᱮᱫᱮᱭᱟ᱾ ᱞᱤᱯᱤ, ᱜᱚᱢᱠᱮ ᱮᱨᱟ, ᱮᱱᱛᱮᱫ ᱵᱟᱢ ᱮᱜᱮᱨ ᱠᱷᱟᱱᱤᱧ ᱞᱟᱹᱭ ᱟᱢᱟ, ᱢᱟᱹᱭ ᱨᱮᱭᱟᱜ ᱫᱚ ᱤᱧᱤᱧ ᱵᱟᱰᱟᱭᱟ᱾ ᱢᱟᱹᱛᱤ, ᱞᱟᱹᱭ ᱢᱮ, ᱵᱟᱹᱧ ᱮᱜᱮᱨᱟ, ᱡᱟᱦᱟᱱᱟᱜ ᱜᱮᱢ ᱵᱟᱰᱟᱭ, ᱴᱷᱤᱠᱟᱹ ᱴᱷᱤᱠᱟᱹ ᱞᱟᱹᱭ ᱢᱮ᱾ ᱞᱤᱯᱤ, ᱜᱚᱢᱠᱮ ᱮᱨᱟ, ᱱᱩᱭ ᱫᱚ ᱟᱡ ᱡᱚᱠᱷᱟ ᱫᱚᱭ ᱵᱟᱯᱞᱟ ᱦᱩᱭ ᱟᱠᱟᱱᱟ᱾ ᱢᱟᱹᱛᱤ, ᱦᱮᱸ, ᱵᱟᱯᱞᱟ ᱦᱩᱭ ᱟᱠᱟᱱᱟᱭ? ᱚᱠᱚᱭ ᱥᱟᱶ? ᱞᱤᱯᱤ, ᱪᱤᱥ, ᱵᱟᱹᱧ ᱞᱟᱹᱭᱟ ᱪᱮ᱾ ᱢᱟᱹᱛᱤ, ᱞᱟᱹᱭ ᱢᱮᱱᱟ, ᱚᱱᱠᱟᱱ ᱠᱟᱛᱷᱟ ᱟᱨᱦᱚᱸᱢ ᱩᱠᱩ ᱫᱚᱦᱚᱭᱮᱜᱼᱟ? ᱞᱤᱯᱤ, ᱞᱟᱹᱭᱟᱹᱧ ᱜᱚᱢᱠᱮ ᱮᱨᱟ, ᱟᱞᱚᱢ ᱮᱜᱮᱨᱤᱧᱟ᱾ ᱢᱟᱹᱛᱤ, ᱞᱟᱹᱭ ᱢᱮ, ᱵᱟᱹᱧ ᱮᱜᱮᱨ ᱢᱮᱭᱟ᱾ ᱞᱤᱯᱤ, ᱜᱚᱢᱠᱮ ᱮᱨᱟ, ᱮᱱᱛᱮᱫ ᱵᱟᱢ ᱠᱩᱥᱤ ᱜᱚᱫᱚᱜᱼᱟ, ᱮᱱᱛᱮᱫ ᱩᱱᱤ ᱵᱤᱫᱩ ᱠᱚᱝᱠᱟ ᱥᱟᱶ ᱫᱚ᱾ ᱢᱟᱹᱛᱤ, ᱪᱷᱤ, ᱮ ᱮᱲᱮ ᱠᱟᱱᱟᱢ, ᱠᱷᱟᱹᱞᱤᱭᱟᱜ ᱛᱮ ᱱᱚᱝᱠᱟ ᱟᱞᱚᱢ ᱨᱚᱲᱟ᱾ ᱞᱤᱯᱤ, ᱵᱟᱹᱧ ᱮ ᱮᱲᱮ ᱠᱟᱱᱟ ᱜᱚᱢᱠᱮ ᱮᱨᱟ, ᱤᱧ ᱴᱷᱤᱠᱟᱹᱧ ᱵᱟᱰᱟᱭᱟ᱾ ᱢᱟᱹᱛᱤ, ᱴᱷᱤᱠᱟᱹᱢ ᱵᱟᱰᱟᱭᱟ? ᱞᱤᱯᱤ, ᱵᱟᱰᱟᱭᱟᱹᱧ ᱜᱚᱢᱠᱮ ᱮᱨᱟ, ᱴᱷᱤᱠᱟᱹ ᱴᱷᱤᱠᱟᱹᱧ ᱵᱟᱰᱟᱭᱟ᱾ ᱠᱷᱟᱹᱞᱤᱭᱟᱜ ᱫᱚ ᱪᱟᱜ ᱤᱧ ᱮᱲᱮ ᱢᱮᱭᱟ, ᱵᱟᱝᱠᱷᱟᱱ ᱮᱱᱛᱮ ᱱᱚᱣᱟ ᱞᱩᱛᱩᱨ ᱵᱩᱪᱟᱹ ᱜᱚᱫ ᱠᱟᱹᱧ ᱢᱮ᱾ ᱱᱩᱱ ᱢᱟᱨᱟᱝ ᱚᱲᱟᱜ ᱨᱤᱱᱤᱡ ᱦᱚᱯᱚᱱ ᱮᱨᱟ ᱠᱷᱟᱹᱞᱤᱭᱟᱜ ᱛᱮᱫᱚ ᱱᱚᱝᱠᱟ ᱵᱟᱹᱧ ᱞᱟᱹᱭ ᱟᱭᱟ᱾ ᱮᱱᱛᱮᱫ ᱤᱧ ᱛᱮᱫ ᱛᱮ ᱩᱱᱠᱤᱱᱤᱧ ᱟᱸᱡᱚᱢ ᱟᱠᱟᱫ ᱠᱤᱱᱟ ᱟᱨᱤᱧ ᱧᱮᱞ ᱟᱠᱟᱫ ᱠᱤᱱᱟ᱾ ᱢᱟᱹᱛᱤ ᱠᱚᱲᱟᱢ ᱫᱟᱞ ᱠᱟᱛᱮ, ᱪᱟᱵᱟ ᱠᱤᱫᱤᱧᱟᱭ, ᱦᱟᱭ ᱪᱟᱵᱟ ᱠᱤᱫᱤᱧᱟᱭ᱾ ᱟᱫᱚᱭ ᱠᱚᱸᱰᱮᱞ ᱛᱷᱤᱨ ᱮᱱᱟ᱾ ᱞᱤᱯᱤ ᱟᱡᱛᱮ, ᱚᱦᱟ, ᱪᱮᱫ ᱞᱟᱹᱜᱤᱫ ᱤᱧ ᱞᱟᱹᱭ ᱠᱮᱜᱼᱟ? ᱢᱚᱪᱟ ᱪᱚᱠᱚᱡ ᱟᱛᱮ, ᱪᱷᱤ, ᱱᱚᱣᱟ ᱯᱟᱲᱟᱜ ᱢᱚᱪᱟ ᱦᱚᱸ ᱵᱟᱝ ᱟᱯᱱᱟᱨᱚᱜᱼᱟ᱾ ᱟᱫᱚ ᱢᱟᱹᱡᱷᱤ ᱮᱨᱟ ᱰᱷᱟᱠᱟ ᱰᱷᱟᱠᱟ ᱠᱟᱛᱮ, ᱜᱚᱢᱠᱮ ᱮᱨᱟ, ᱵᱮᱨᱮᱫ ᱢᱮ, ᱜᱚᱢᱠᱮ ᱮᱨᱟ, ᱜᱚᱢᱠᱮ ᱮᱨᱟ, ᱜᱚᱢᱠᱮ ᱮᱨᱟ᱾ ᱵᱟᱝᱟ, ᱪᱮᱫ ᱪᱚᱭ ᱪᱮᱠᱟᱭᱮᱱᱟ, ᱦᱟᱯᱮ ᱢᱟᱹᱡᱷᱤᱧ ᱦᱚᱦᱚᱣᱟᱭ ᱨᱮᱜᱮ᱾ ᱟᱫᱚᱭ ᱫᱟᱹᱲ ᱠᱮᱜᱼᱟ᱾ ᱡᱤᱛᱨᱟᱹᱭ ᱦᱮᱡ ᱜᱚᱫ ᱠᱟᱛᱮ, ᱪᱮᱠᱟᱭᱮᱱᱟ, ᱵᱮᱨᱮᱫ ᱢᱮ᱾ ᱢᱟᱹᱡᱷᱤ ᱮᱨᱟ ᱥᱟᱵ ᱨᱟᱠᱟᱵ ᱠᱟᱛᱮ, ᱪᱮᱠᱟᱭᱮᱱᱟᱢ? ᱢᱟᱹᱛᱤ, ᱪᱟᱵᱟ ᱠᱮᱫ ᱵᱚᱱᱟ ᱵᱤᱫᱩ ᱠᱚᱝᱠᱟᱭ, ᱪᱟᱵᱟ ᱠᱮᱫ ᱵᱚᱱᱟ᱾ ᱡᱤᱛᱨᱟᱹᱭ, ᱪᱮᱫ ᱮ ᱪᱮᱠᱟ ᱠᱮᱜᱼᱟ ᱟᱫᱚ? ᱢᱟᱹᱛᱤ, ᱪᱮᱫ ᱮ ᱪᱮᱠᱟ ᱠᱮᱜᱼᱟ? ᱚᱱᱟ ᱛᱮᱜᱮ ᱢᱟᱹᱭ ᱚᱠᱟ ᱨᱮᱦᱚᱸ ᱵᱟᱭ ᱨᱮᱵᱮᱱ ᱠᱟᱱᱟ᱾ ᱡᱤᱛᱨᱟᱹᱭ, ᱦᱮᱸ, ᱩᱱᱤ ᱠᱚᱝᱠᱟᱭ ᱱᱚᱝᱠᱟᱱ ᱠᱟᱱᱟ? ᱱᱩᱭ ᱦᱚᱸ ᱮᱸᱜᱟᱛᱮ ᱩᱱᱤ ᱠᱚᱝᱠᱟ ᱥᱟᱶᱮ ᱠᱩᱝᱠᱤᱜ ᱠᱟᱱᱟ᱾ ᱚᱠᱟᱭᱮᱱᱟᱭ ᱦᱟᱯᱮ ᱱᱩᱭ ᱠᱩᱝᱠᱤ? ᱟᱫᱚᱭ ᱥᱮᱱ ᱜᱚᱫᱚᱜ ᱠᱟᱱᱟ᱾ ᱢᱟᱹᱛᱤ ᱢᱟᱹᱡᱷᱤ ᱥᱟᱵ ᱫᱚᱦᱚ ᱠᱟᱛᱮ, ᱟᱞᱚ, ᱟᱞᱚᱢ ᱮᱫᱽᱨᱮᱜᱼᱟ, ᱛᱟᱦᱮᱸ ᱚᱪᱚᱭ᱾ ᱪᱮᱫ ᱦᱚᱸ ᱟᱞᱚᱢ ᱨᱚᱲᱟ, ᱞᱟᱡᱟ ᱯᱟᱲᱟ ᱠᱟᱛᱷᱟ ᱦᱚᱲ ᱠᱚ ᱵᱟᱰᱟᱭ ᱠᱮᱭᱟ᱾ ᱡᱤᱛᱨᱟᱹᱭ ᱢᱟᱹᱡᱷᱤ ᱮᱨᱟ ᱰᱷᱟᱠᱟ ᱜᱤᱰᱤ ᱜᱚᱫ ᱠᱟᱛᱮ, ᱪᱷᱤ, ᱟᱢ ᱜᱮ ᱵᱟᱝ ᱵᱩᱜᱤᱭᱤᱡ ᱫᱚ, ᱟᱢ ᱜᱮ ᱱᱚᱝᱠᱟᱢ ᱥᱤᱠᱷᱟᱹᱣ ᱟᱠᱟᱫᱮᱭᱟ ᱛᱷᱤᱭᱟᱹ ᱜᱚᱫ ᱠᱟᱛᱮ᱾ ᱡᱟᱱᱟᱢ ᱟᱠᱟᱫᱮᱭᱟᱭ ᱜᱤᱫᱽᱨᱟᱹ, ᱠᱩᱲᱤ ᱜᱤᱫᱽᱨᱟᱹ, ᱫᱩᱞᱟᱹᱲ ᱮᱭᱟᱭ, ᱱᱤᱛᱮᱢ ᱵᱟᱰᱟᱭᱮᱜᱼᱟ ᱪᱮ? ᱢᱟᱹᱛᱤ, ᱤᱧ ᱫᱚ ᱱᱚᱣᱟ ᱠᱚᱫᱚ ᱪᱮᱫ ᱦᱚᱸ ᱵᱟᱹᱧ ᱵᱟᱰᱟᱭᱟ, ᱱᱤᱛᱚᱜ ᱞᱤᱯᱤᱭ ᱞᱟᱹᱭᱮᱫ ᱛᱤᱧ ᱵᱟᱰᱟᱭ ᱠᱟᱱᱟ᱾ ᱡᱤᱛᱨᱟᱹᱭ, ᱩᱠᱩᱨᱤᱡ ᱞᱤᱯᱤ? ᱞᱤᱯᱤ ᱥᱮᱫ ᱠᱚᱭᱚᱜ ᱠᱟᱛᱮ, ᱞᱤᱯᱤ, ᱪᱮᱫ ᱮᱢ ᱵᱟᱰᱟᱭᱟ? ᱥᱟᱹᱨᱤᱭᱟᱜ ᱨᱚᱲ ᱢᱮ, ᱵᱟᱝᱠᱷᱟᱱ ᱞᱟᱝ ᱵᱚᱸᱜᱟ ᱩᱛᱟᱹᱨ ᱢᱮᱭᱟ᱾ ᱞᱤᱯᱤ, ᱜᱚᱢᱠᱮ, ᱡᱟᱨᱟ ᱨᱮ ᱢᱤᱫ ᱫᱤᱱᱤᱧ ᱧᱮᱞ ᱞᱮᱫ ᱠᱤᱱᱟ, ᱢᱟᱹᱭ ᱟᱨ ᱵᱤᱫᱩ ᱟᱹᱠᱤᱱ ᱥᱩᱢᱩᱝ ᱜᱮᱠᱤᱱ ᱫᱩᱲᱩᱵ ᱟᱠᱟᱱᱟ ᱟᱨ ᱠᱤᱱ ᱡᱟᱜᱟᱨ ᱡᱚᱝ ᱠᱟᱱᱟ, ᱟᱹᱠᱤᱱ ᱟᱠᱟᱱ ᱠᱤᱱ ᱞᱮᱠᱟ᱾ ᱡᱤᱛᱨᱟᱹᱭ, ᱦᱮᱸ, ᱩᱱᱤ ᱠᱚᱝᱠᱟᱭ ᱱᱚᱝᱠᱟᱱ ᱠᱟᱱᱟ, ᱚᱱᱟ ᱛᱮᱜᱮ ᱱᱩᱭ ᱠᱩᱝᱠᱤ ᱦᱚᱸ ᱮᱸᱜᱟᱛᱮ ᱚᱠᱟ ᱨᱮᱦᱚᱸ ᱵᱟᱭ ᱨᱮᱵᱮᱱ ᱠᱟᱱᱟ᱾ ᱜᱩᱢᱫᱟᱹ, ᱜᱩᱢᱫᱟᱹᱭᱟ! ᱜᱩᱢᱫᱟᱹᱭ ᱜᱚᱝ ᱠᱮᱜᱼᱟ᱾ ᱦᱮᱡ ᱞᱮᱱ ᱢᱮ ᱫᱮᱞᱟ, ᱦᱟᱯᱮ ᱛᱮᱦᱮᱧ ᱟᱹᱭᱩᱵ ᱞᱮᱱ ᱜᱮ᱾ ᱜᱩᱢᱫᱟᱹᱭ ᱥᱮᱴᱮᱨᱮᱱᱟ᱾ ᱫᱩᱥᱮ ᱜᱚᱰᱮᱛ ᱦᱚᱦᱚᱣᱟᱭ ᱢᱮ, ᱵᱟᱹᱲᱡᱩᱭ ᱦᱚᱦᱚ ᱛᱟᱨᱟᱭᱮ ᱢᱟ᱾ ᱥᱮᱸᱫᱽᱨᱟ ᱵᱚᱱ ᱥᱮᱱᱚᱜᱼᱟ ᱟᱨ ᱡᱟᱦᱟᱸᱭ ᱠᱚᱫᱚ ᱟᱞᱚᱢ ᱞᱟᱹᱭ ᱟᱠᱚᱣᱟ, ᱫᱩ ᱞᱚᱜᱚᱱ᱾ ᱜᱩᱢᱫᱟᱹᱭ ᱫᱟᱹᱲ ᱠᱮᱜᱼᱟ᱾ ᱱᱤᱛᱚᱜ ᱫᱚᱵᱚᱱ ᱧᱮᱞᱟ 20 ᱡᱚᱠᱷᱮᱡ᱾ ᱪᱟᱹᱭᱜᱟᱲ ᱯᱟᱦᱴᱟ ᱡᱟᱨᱟ ᱨᱮ ᱵᱤᱫᱩᱭ ᱫᱟᱬᱟ ᱵᱟᱲᱟᱭ ᱠᱟᱱᱟ᱾ ᱩᱱ ᱡᱚᱦᱚᱜ ᱵᱤᱫᱩ ᱚᱛᱮ ᱚᱠᱚᱭᱮ ᱥᱮᱨᱮᱧᱮᱜᱼᱟ, ᱟᱫᱚᱭ ᱟᱛᱮᱱ ᱛᱷᱤᱨ ᱟᱠᱟᱫᱼᱟ᱾ ᱯᱷᱟᱨᱟᱠ ᱧᱚᱜ ᱨᱮ ᱥᱮᱨᱮᱧ ᱟᱸᱡᱚᱢᱮᱱᱟ᱾ ᱯᱟᱛᱟ᱾ ᱞᱮ ᱞᱮᱸᱜᱮᱫ ᱡᱟᱞᱟᱛᱮ ᱨᱤᱞᱟᱹᱢᱟᱞᱟ ᱫᱟᱜ ᱛᱟᱞᱟᱨᱮ ᱯᱚᱨᱟᱭᱱᱤ ᱦᱚᱦᱚᱭ ᱞᱮᱠᱟ, ᱯᱚᱨᱟᱭᱱᱤ ᱞᱟᱸᱫᱟᱭ ᱞᱮᱠᱟ᱾ ᱫᱟᱲᱮ ᱠᱷᱟᱱᱤᱧ ᱦᱩᱱᱟᱹᱝ ᱥᱮᱬᱟ ᱠᱷᱟᱱᱤᱧ, ᱯᱚᱨᱟᱭᱱᱤ ᱛᱤᱭᱩᱜ ᱠᱮᱢᱟ, ᱯᱚᱨᱟᱭᱱᱤᱧ ᱛᱤᱭᱩᱜ ᱠᱮᱢᱟ, ᱯᱚᱨᱟᱭᱱᱤᱧ ᱵᱟᱦᱟ ᱠᱮᱢᱟ᱾ ᱵᱤᱫᱩ ᱪᱟᱸᱫᱟᱱ ᱜᱮ ᱦᱟᱯᱮ ᱚᱱᱛᱮ ᱨᱤᱧ ᱩᱠᱩ ᱦᱟᱱᱛᱟᱲᱚᱜᱼᱟ, ᱧᱮᱞᱮᱭᱟᱹᱧ ᱪᱮᱠᱟ ᱵᱟᱲᱟᱭᱟᱭ᱾ ᱟᱫᱚ ᱫᱟᱱᱟᱝ ᱥᱮᱫ ᱮ ᱥᱮᱱ ᱮᱱᱟ᱾ ᱱᱟᱭᱱᱚ ᱟᱨ ᱫᱟᱹᱱᱜᱤ ᱚᱱᱟ ᱜᱮ ᱥᱮᱨᱮᱧ ᱥᱮᱨᱮᱧ ᱛᱮᱠᱤᱱ ᱥᱮᱴᱮᱨᱮᱱᱟ᱾ ᱥᱮᱨᱮᱧ ᱢᱩᱪᱟᱹᱫ ᱛᱟᱨᱟ ᱱᱟᱭᱱᱚᱣᱟᱜ ᱦᱚᱲᱢᱚ ᱨᱮ ᱢᱤᱫᱴᱟᱹᱝ ᱰᱷᱮᱞᱟᱠ ᱧᱩᱨ ᱜᱚᱫ ᱮᱱᱟ᱾ ᱱᱟᱭᱱᱚ, ᱚᱠᱚᱭᱮ ᱛᱤᱧ ᱠᱤᱫᱤᱧᱟ? ᱫᱟᱹᱱᱜᱤ ᱠᱚᱭᱚᱜ ᱵᱟᱲᱟ ᱠᱟᱛᱮ, ᱩᱠᱩᱨ, ᱚᱠᱚᱭ ᱦᱚᱸ ᱵᱟᱹᱧ ᱧᱮᱞ ᱠᱚᱫᱚ᱾ ᱱᱟᱭᱱᱚ ᱰᱷᱮᱞᱟᱠ ᱦᱟᱞᱟᱝ ᱨᱟᱠᱟᱵ ᱠᱟᱛᱮ, ᱱᱚᱜᱼᱚᱭ ᱱᱚᱣᱟ ᱛᱮ᱾ ᱫᱟᱹᱱᱜᱤ, ᱮ ᱢᱟᱹᱭ, ᱩᱱᱤ ᱵᱤᱫᱩ ᱜᱮ ᱯᱟᱞᱮᱱ, ᱚᱠᱟ ᱥᱮᱫ ᱨᱮᱪᱚ ᱢᱮᱱᱟᱭ ᱜᱮᱭᱟ᱾ ᱱᱩᱭᱟᱜ ᱦᱚᱸ ᱨᱟᱹᱥᱠᱟᱹ ᱫᱚ ᱢᱮᱱᱟᱜ ᱜᱮᱭᱟ, ᱵᱟᱝᱠᱷᱟᱱ ᱦᱩᱱᱟᱹᱝ ᱵᱟᱭ ᱛᱤᱛᱤᱧᱟ᱾ ᱱᱟᱭᱱᱚ, ᱮᱱᱠᱷᱟᱱ ᱟᱫᱚ ᱪᱮᱫ ᱞᱮᱠᱟ ᱛᱮᱞᱟᱝ ᱤᱫᱤᱭᱮᱭᱟ? ᱫᱟᱹᱱᱜᱤ, ᱟᱵᱚ ᱠᱚ ᱴᱷᱮᱱ ᱫᱚ ᱮᱱᱛᱮᱫ ᱟᱡ ᱛᱮᱜᱮ ᱥᱮᱱᱚᱜ ᱥᱟᱱᱟᱭᱟ᱾ ᱩᱱᱤ ᱥᱟᱶ ᱢᱤᱫ ᱫᱷᱟᱣ ᱨᱚᱯᱚᱲ ᱵᱟᱲᱮ ᱞᱟᱝ ᱨᱚᱯᱚᱲ ᱢᱟ᱾ ᱱᱟᱭᱱᱚ, ᱪᱮᱫ ᱞᱮᱠᱟᱛᱮ ᱮᱱᱛᱮᱫ ᱞᱟᱝ ᱨᱚᱯᱚᱲ ᱠᱟᱱ, ᱧᱟᱢ ᱞᱮ ᱨᱮᱥᱮᱫ ᱞᱟᱝ, ᱟᱫᱚ ᱦᱟᱱᱛᱮ ᱱᱟᱛᱮ ᱠᱚᱭᱚᱜ ᱵᱟᱲᱟ ᱠᱟᱛᱮ᱾ ᱵᱟᱝᱟ, ᱦᱟᱹᱱᱤᱭᱟᱱ, ᱩᱱᱤ ᱠᱟᱱ ᱜᱮᱭᱟᱭ, ᱦᱚᱦᱚᱣᱟᱭ ᱢᱮ᱾ ᱫᱟᱹᱱᱜᱤ, ᱮ ᱯᱮᱲᱟ ᱵᱟᱹᱵᱩ, ᱦᱮᱡ ᱞᱮᱱ ᱢᱮᱥᱮ᱾ ᱵᱤᱫᱩ ᱦᱮᱡ ᱮᱱᱟ᱾ ᱮᱛᱮ ᱯᱮᱲᱟ ᱵᱟᱹᱵᱩ, ᱟᱢ ᱜᱮᱢ ᱦᱚᱨᱦᱚ ᱠᱟᱱᱟ? ᱵᱤᱫᱩ, ᱦᱳᱭ, ᱟᱫᱚ ᱚᱠᱟ ᱠᱷᱚᱱ ᱵᱤᱱ ᱦᱮᱡ ᱟᱠᱟᱱᱟ? ᱫᱟᱹᱱᱜᱤ, ᱢᱟᱱᱜᱟᱲ ᱠᱷᱚᱱ᱾ ᱵᱤᱫᱩ, ᱟᱫᱚ ᱚᱠᱟ ᱛᱮᱵᱤᱱ ᱥᱮᱱᱚᱜ ᱠᱟᱱᱟ? ᱫᱟᱹᱱᱜᱤ, ᱤᱭᱟᱹ ᱵᱟᱹᱵᱩ, ᱥᱟᱠᱟᱢ ᱦᱮᱡ ᱞᱮ ᱦᱮᱡ ᱟᱠᱟᱱᱟ᱾ ᱟᱹᱞᱤᱧ ᱫᱚ ᱟᱫᱚ ᱱᱚᱛᱮ ᱞᱤᱧ ᱯᱟᱨᱚᱢ ᱟᱠᱟᱱᱟ᱾ ᱵᱟᱨᱭᱟ ᱜᱟᱱ ᱩᱞ ᱮᱢᱟᱞᱤᱧ ᱢᱮ, ᱟᱹᱰᱤ ᱥᱤᱵᱤᱞ ᱛᱟᱯᱮᱭᱟ ᱪᱮᱞᱮᱱ᱾ ᱵᱤᱫᱩ, ᱦᱮᱸ, ᱮᱱᱠᱷᱟᱱ ᱦᱟᱯᱮ᱾ ᱟᱫᱚᱭ ᱴᱩᱴᱤ ᱜᱚᱫ ᱠᱮᱜᱼᱟ᱾ ᱩᱞ ᱧᱩᱨ ᱮᱱᱟ, ᱟᱨᱦᱚᱸᱭ ᱴᱩᱴᱤ ᱜᱚᱫ ᱠᱮᱜᱼᱟ᱾ ᱫᱟᱹᱱᱜᱤ, ᱮ ᱵᱟᱹᱵᱩ, ᱤᱱᱟᱹᱜ ᱜᱮ ᱠᱤᱥᱟᱹᱬ ᱠᱚ ᱮᱜᱮᱨ ᱮᱢᱟᱱ ᱠᱮᱢᱟ᱾ ᱵᱤᱫᱩ, ᱩᱞ ᱦᱟᱞᱟᱝ ᱠᱟᱛᱮ, ᱦᱚᱸ ᱵᱟᱠᱚ ᱮᱜᱮᱨᱟ, ᱱᱮ ᱱᱚᱣᱟ ᱠᱚᱫᱚ ᱡᱚᱛᱚ ᱤᱫᱤ ᱵᱤᱱ᱾ ᱟᱫᱚᱭ ᱪᱟᱞᱟᱫ ᱠᱤᱱᱟ᱾ ᱫᱟᱹᱱᱜᱤ, ᱩᱞ ᱦᱟᱞᱟᱝ ᱠᱟᱛᱮ, ᱟᱫᱚ ᱵᱟᱹᱵᱩ, ᱚᱲᱟᱜ ᱫᱚ ᱛᱟᱢ ᱚᱠᱟᱨᱮ? ᱵᱤᱫᱩ, ᱪᱷᱤ, ᱚᱲᱟᱜ ᱠᱚᱫᱚ ᱵᱟᱹᱱᱩᱜ ᱛᱤᱧᱟ᱾ ᱞᱮᱴᱠᱟ ᱡᱷᱚᱜ ᱨᱤᱧ ᱴᱩᱣᱟᱹᱨ ᱮᱱᱟ, ᱟᱫᱚ ᱦᱟᱸᱰᱮ ᱱᱟᱸᱰᱮ ᱛᱮᱜᱮᱧ ᱟᱹᱥᱩᱞ ᱡᱚᱝ ᱠᱟᱱᱟ᱾ ᱫᱟᱹᱱᱜᱤ, ᱟᱫᱚ ᱱᱚᱸᱰᱮ ᱫᱚ ᱜᱩᱛᱤ ᱞᱮᱠᱟ ᱢᱮᱱᱟᱢᱟ ᱪᱮ ᱪᱮᱫ ᱞᱮᱠᱟ? ᱵᱤᱫᱩ, ᱜᱩᱛᱤ ᱞᱮᱠᱟ ᱫᱚ ᱵᱟᱝᱟ, ᱵᱟᱨᱥᱤᱧ ᱜᱟᱱ ᱱᱤᱭᱟᱹ ᱡᱟᱨᱟ ᱦᱚᱨᱦᱚ ᱜᱮ ᱢᱤᱱᱟᱹᱧᱟ, ᱱᱤᱭᱟᱹ ᱩᱞ ᱠᱚ ᱵᱤᱞᱤᱜ ᱵᱷᱳᱨ ᱜᱮ᱾ ᱫᱟᱹᱱᱜᱤ, ᱮ ᱵᱟᱹᱵᱩ, ᱵᱟᱝᱠᱷᱟᱱ ᱟᱞᱮ ᱥᱮᱫ ᱛᱟᱱᱟᱜ ᱯᱟᱨᱚᱢᱚᱜ ᱢᱮ᱾ ᱟᱢ ᱢᱟ ᱱᱚᱜᱼᱚᱭ ᱱᱚᱝᱠᱟ ᱱᱚᱰᱮ ᱦᱚᱸ ᱱᱟᱦᱟᱜ ᱵᱟᱢ ᱛᱟᱦᱮᱱᱟ ᱟᱨ ᱚᱲᱟᱜ ᱠᱚᱦᱚᱸ ᱱᱟᱜ ᱵᱟᱹᱱᱩᱜ ᱟᱢ ᱢᱮᱱᱮᱜᱼᱟ᱾ ᱟᱞᱮ ᱴᱷᱮᱱ ᱫᱚ ᱮᱱᱛᱮᱫ ᱠᱟᱹᱢᱤ ᱦᱚᱸᱢ ᱧᱟᱢ ᱜᱮᱭᱟ ᱟᱨ ᱮᱱᱛᱮᱫ ᱮᱢ ᱠᱩᱥᱤᱜ ᱠᱷᱟᱱ ᱚᱲᱟᱜ ᱠᱚᱦᱚᱸᱢ ᱧᱟᱢ ᱜᱮᱭᱟ᱾ ᱵᱤᱫᱩ, ᱠᱩᱥᱤᱜ ᱜᱤᱭᱟᱹᱧ, ᱢᱮᱱᱠᱷᱟᱱ ᱤᱧ ᱫᱚ ᱚᱠᱚᱭ ᱯᱟᱹᱛᱭᱟᱹᱣᱟᱹᱧ ᱠᱟᱱᱟ? ᱫᱟᱹᱱᱜᱤ, ᱪᱮᱫᱟᱜ ᱵᱟᱞᱮ ᱯᱟᱹᱛᱭᱟᱹᱣᱟᱢᱟ ᱵᱟᱹᱵᱩ? ᱟᱢ ᱦᱚᱸᱢ ᱦᱚᱲ ᱠᱟᱱ ᱜᱮᱭᱟ, ᱯᱟᱹᱛᱭᱟᱹᱣᱟᱢ ᱜᱮᱭᱟᱞᱮ᱾ ᱟᱹᱞᱤᱧ ᱞᱮᱠᱟᱱ ᱦᱚᱲ ᱵᱟᱹᱞᱤᱧ ᱮᱲᱮ ᱢᱮᱭᱟ᱾ ᱟᱹᱞᱤᱧ ᱫᱚ ᱢᱟᱱᱜᱟᱲ ᱢᱟᱹᱡᱷᱤ ᱚᱲᱟᱜ ᱠᱷᱚᱱ ᱞᱤᱧ ᱦᱮᱡ ᱟᱠᱟᱱᱟ᱾ ᱱᱩᱭ ᱫᱚ ᱢᱟᱹᱡᱷᱤ ᱦᱚᱯᱚᱱ ᱮᱨᱟ ᱜᱮ᱾ ᱵᱤᱫᱩ, ᱦᱮᱸ, ᱚᱱᱟᱛᱮ ᱚᱱᱠᱟ ᱜᱤᱧ ᱧᱮᱞᱮᱫ ᱵᱤᱱᱟ᱾ ᱫᱮ ᱡᱚᱦᱟᱨ᱾ ᱟᱫᱚ ᱡᱚᱛᱚ ᱦᱚᱲ ᱠᱚ ᱡᱚᱦᱟᱨ ᱢᱤᱫ ᱠᱮᱜᱼᱟ᱾ ᱱᱟᱭᱱᱚ, ᱯᱮᱲᱟ ᱫᱟᱫᱟ, ᱟᱞᱮ ᱥᱮᱫ ᱢᱤᱫ ᱫᱷᱟᱣ ᱜᱟᱱ ᱥᱮᱱᱚᱜ ᱢᱮ ᱵᱟᱲᱮ, ᱯᱟᱹᱛᱭᱟᱹᱣᱟᱢᱟ ᱪᱮᱞᱮ ᱵᱟᱝᱟ, ᱪᱟᱠᱷᱟ ᱨᱮᱦᱚᱸ ᱪᱟᱠᱷᱟ ᱟᱹᱜᱩ ᱞᱮᱢ᱾ ᱵᱤᱫᱩ, ᱢᱟᱹᱭ, ᱪᱮᱫ ᱤᱧ ᱪᱟᱠᱷᱟ ᱟᱯᱮᱭᱟ? ᱟᱯᱮ ᱫᱚᱯᱮ ᱯᱟᱹᱛᱭᱟᱹᱣᱟᱹᱧ ᱜᱮᱭᱟ ᱟᱨ ᱯᱮ ᱵᱮᱥᱟᱹᱧ ᱜᱮᱭᱟ᱾ ᱫᱟᱹᱱᱜᱤ, ᱮ ᱵᱟᱹᱵᱩ, ᱮᱱᱠᱷᱟᱱ ᱥᱮᱱᱚᱜ ᱢᱮ᱾ ᱵᱤᱫᱩ: ᱦᱳᱭ ᱦᱟᱯᱮ, ᱥᱮᱱ ᱦᱚᱸᱧ ᱥᱮᱱᱚᱜ ᱜᱮᱭᱟ, ᱢᱮᱱᱠᱷᱟᱱ ᱛᱤᱥ ᱮᱱᱟᱝ ᱪᱚ᱾ ᱫᱟᱹᱱᱜᱤ: ᱢᱟ ᱮᱱᱠᱷᱟᱱ ᱤᱱᱠᱟᱹ ᱜᱮ᱾ ᱵᱮᱲᱟ ᱦᱚᱸᱭ ᱟᱬᱜᱚ ᱤᱫᱤᱭᱮᱱᱟ, ᱟᱹᱞᱤᱧ ᱦᱚᱸᱞᱤᱧ ᱥᱮᱱᱚᱜᱼᱟ᱾ ᱦᱟᱱᱛᱮ ᱨᱮ ᱜᱟᱛᱮ ᱠᱚᱦᱚᱸ ᱱᱟᱦᱟᱜ ᱠᱚ ᱛᱟᱺᱜᱤ ᱵᱷᱟᱜᱟᱜ ᱠᱟᱱᱟ᱾ ᱟᱫᱚ ᱥᱮᱱ ᱧᱚᱜ ᱠᱟᱛᱮ, ᱮᱛᱮ ᱵᱟᱹᱵᱩ, ᱵᱟᱝᱠᱷᱟᱱ ᱤᱱᱟᱹ ᱟᱛᱨᱟ ᱦᱚᱨ ᱧᱮᱞ ᱜᱚᱫ ᱠᱟᱹᱞᱤᱧ ᱢᱮ᱾ ᱵᱤᱫᱩ: ᱦᱳᱭ ᱮᱱᱠᱷᱟᱱ ᱫᱮᱞᱟ ᱵᱚᱱ᱾ ᱟᱫᱚ ᱡᱚᱛᱚ ᱠᱚ ᱥᱮᱱᱚᱜ ᱠᱟᱱᱟ᱾ ᱱᱟᱭᱱᱚ ᱟᱨ ᱫᱟᱹᱱᱜᱤ ᱛᱤᱠᱤᱱ ᱠᱤᱱ ᱥᱮᱨᱮᱧ ᱤᱫᱤ ᱠᱮᱜᱼᱟ᱾ ᱯᱟᱛᱟ᱾ ᱰᱟᱹᱨ ᱢᱟ ᱪᱚᱴ ᱞᱟᱯᱷᱟᱝ ᱨᱮ, ᱨᱤᱭᱟᱹᱲ ᱥᱟᱠᱟᱢ ᱡᱷᱩᱲ ᱛᱟᱞᱟ ᱨᱮ, ᱠᱚᱭᱮᱞᱮᱢ ᱥᱮᱨᱮᱧ ᱡᱚᱝᱟ, ᱠᱚᱭᱮᱞᱮᱢ ᱮᱱᱮᱡ ᱡᱚᱝᱟ, ᱞᱟᱴᱷᱟ ᱠᱷᱟᱱᱮᱢ ᱦᱩᱱᱟᱹᱝ ᱥᱟᱵᱚᱜ ᱠᱷᱟᱱᱮᱢ, ᱠᱚᱭᱮᱞᱤᱧ ᱤᱧᱤᱡ ᱠᱮᱢᱟ, ᱠᱚᱭᱮᱞᱤᱧ ᱱᱟᱹᱥᱩᱞ ᱠᱮᱢᱟ᱾ ᱟᱫᱚ ᱠᱚ ᱥᱮᱱ ᱤᱫᱤᱭᱮᱱᱟ, ᱵᱟᱠᱚ ᱧᱮᱞ ᱞᱮᱱᱟ, ᱥᱮᱨᱮᱧ ᱦᱚᱸ ᱛᱟᱠᱚ ᱵᱟᱝ ᱟᱸᱡᱚᱢ ᱞᱮᱱᱟ, ᱠᱷᱟᱹᱞᱤ ᱪᱮᱬᱮ ᱠᱚᱜᱮ ᱠᱚ ᱨᱟᱜ ᱵᱟᱲᱟᱭᱮᱜᱼᱟ᱾ ᱪᱟᱸᱫᱟᱱ ᱫᱟᱹᱲ ᱦᱮᱡ ᱠᱟᱛᱮ, ᱦᱟᱱᱛᱮ ᱱᱟᱛᱮ ᱠᱚᱭᱚᱜ ᱵᱟᱲᱟ ᱠᱟᱛᱮ, ᱩᱠᱩᱨ ᱵᱤᱫᱩ ᱦᱚᱸ ᱵᱟᱹᱱᱩᱜ ᱮᱭᱟ, ᱡᱟ ᱢᱟ ᱱᱚᱰᱮ ᱜᱮ ᱛᱟᱦᱮᱱᱟ, ᱟᱫᱚ ᱚᱠᱟ ᱥᱮᱫ ᱮ ᱥᱮᱱ ᱮᱱᱟ? ᱤᱫᱩᱪᱚ ᱠᱚᱭᱮᱞᱮ ᱨᱟᱜ ᱠᱮᱜᱼᱟ, ᱠᱚᱭᱮᱞᱮ ᱨᱟᱜ ᱠᱮᱜᱼᱟ᱾ ᱵᱟᱵᱟ ᱦᱚᱸ ᱩᱱᱟᱹᱜ ᱜᱮ ᱱᱤᱨᱢᱟᱭᱟ ᱮᱱᱟ, ᱜᱚᱜᱚᱡ ᱫᱷᱟᱹᱵᱤᱡ ᱮ ᱛᱤᱸᱜᱩᱭᱮᱱᱟ᱾ ᱤᱧ ᱥᱮᱫ ᱛᱮᱦᱚᱸ ᱵᱟᱭ ᱫᱟᱭᱟ ᱞᱮᱱᱟ᱾ ᱟᱫᱚ ᱪᱮᱫ ᱤᱧ ᱪᱤᱠᱟᱹᱭᱟ? ᱵᱤᱫᱩᱧ ᱧᱟᱢᱮ ᱜᱮᱭᱟ, ᱩᱭᱦᱟᱹᱨ ᱧᱚᱜ ᱠᱟᱛᱮ᱾ ᱢᱮᱱᱠᱷᱟᱱ ᱚᱠᱟᱨᱤᱧ ᱧᱟᱢᱮ ᱪᱚ ᱱᱟᱦᱟᱜ ᱵᱟᱝ ᱪᱚ, ᱵᱮᱲᱟ ᱦᱚᱸᱭ ᱦᱟᱹᱥᱩᱨᱚᱜ ᱠᱟᱱᱟ᱾ ᱱᱮ ᱜᱮ ᱱᱟᱦᱟᱜ ᱠᱚ ᱥᱮᱴᱮᱨᱚᱜᱼᱟ, ᱤᱧ ᱦᱚᱸ ᱱᱟᱦᱟᱜ ᱠᱚ ᱥᱮᱸᱫᱽᱨᱟ ᱧᱟᱢᱤᱧᱟ᱾ ᱟᱫᱚ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱩᱭᱦᱟᱹᱨ ᱧᱚᱜ ᱠᱟᱛᱮ, ᱵᱟᱝᱟ, ᱱᱤᱥᱟᱹᱱ ᱜᱮ ᱦᱟᱸᱰᱮ ᱱᱟᱰᱮᱧ ᱚᱞ ᱦᱚᱴᱚ ᱠᱟᱜᱼᱟ᱾ ᱟᱫᱚ ᱢᱤᱫᱴᱟᱝ ᱫᱷᱤᱨᱤ ᱨᱮᱭ ᱚᱞ ᱦᱚᱴᱚ ᱠᱟᱫᱼᱟ᱾ ᱟᱫᱚ ᱦᱟᱱᱛᱮ ᱫᱟᱹᱲ ᱠᱮᱜᱼᱟ᱾ ᱠᱩᱲᱤᱫ ᱠᱚ ᱠᱟᱹᱦᱩ ᱠᱚ ᱨᱟᱜ ᱮᱨᱮᱭᱮᱜᱼᱟ᱾ ᱵᱤᱫᱩ ᱵᱟᱹᱭ ᱵᱟᱹᱭ ᱛᱮ ᱦᱮᱡ ᱠᱟᱛᱮ ᱫᱷᱤᱨᱤ ᱥᱮᱫ ᱠᱚᱭᱚᱜ ᱠᱟᱛᱮ ᱚᱞ ᱧᱮᱞ ᱧᱟᱢ ᱜᱚᱫ ᱠᱟᱛᱮ, ᱟᱭᱩ, ᱱᱚᱣᱟ ᱢᱟ ᱪᱟᱸᱫᱟᱱᱟᱜ ᱚᱞ ᱠᱟᱱᱟ᱾ ᱟᱫᱚ ᱚᱞ ᱩᱫᱩᱜ ᱤᱫᱤ ᱠᱟᱛᱮᱭ ᱴᱷᱤᱠᱟᱹ ᱠᱮᱜᱼᱟ, ᱵᱤᱫᱩ, ᱧᱤᱨ ᱡᱚᱝ ᱢᱮ ᱪᱟᱸᱫᱟᱱ᱾ ᱪᱮᱫ ᱨᱮᱭᱟᱜ? ᱳᱦᱳ, ᱥᱟᱹᱨᱤᱜᱤᱧ ᱵᱟᱹᱲᱤᱡ ᱟᱠᱟᱫ ᱜᱮᱭᱟ᱾ ᱩᱱᱠᱤᱱ ᱠᱩᱲᱤ ᱥᱟᱶ ᱤᱧ ᱥᱮᱱ ᱮᱱᱟ, ᱚᱱᱟ ᱧᱮᱞ ᱛᱮᱜᱮ᱾ ᱫᱩ ᱨᱮᱦᱚᱸ ᱪᱟᱸᱫᱟᱱ ᱫᱚ ᱱᱚᱝᱠᱟ ᱧᱤᱨ ᱡᱚᱝ ᱢᱮ ᱢᱮᱱᱛᱮ ᱫᱚᱭ ᱚᱞ ᱚᱴᱚ ᱟᱠᱟᱣᱟᱫᱤᱧᱟ᱾ ᱴᱷᱤᱠ ᱨᱚᱲ ᱜᱮ ᱜᱤᱰᱤ ᱟᱠᱟᱣᱟᱫᱤᱧᱟ᱾ ᱟᱫᱚ ᱫᱩᱲᱩᱵ ᱛᱷᱤᱨ ᱠᱟᱛᱮᱭ ᱵᱷᱟᱵᱽᱱᱟ ᱡᱚᱝ ᱠᱟᱱᱟ᱾ ᱥᱟᱢᱟᱝ ᱨᱮ ᱥᱟᱨ ᱧᱩᱨ ᱮᱱᱟ᱾ ᱟᱭᱩ, ᱥᱟᱨ! ᱟᱨᱦᱚᱸ ᱢᱤᱫᱴᱟᱝ ᱥᱟᱨ ᱧᱩᱨ ᱜᱚᱫ ᱮᱱᱟ᱾ ᱟᱫᱚᱭ ᱫᱟᱹᱲ ᱠᱮᱜᱼᱟ᱾ ᱢᱟᱹᱡᱷᱤ, ᱜᱚᱰᱮᱛ, ᱜᱩᱢᱫᱟᱹ ᱟᱨ ᱵᱟᱹᱬᱡᱩ ᱟᱜ ᱥᱟᱨ ᱟᱛᱮ ᱫᱟᱹᱲ ᱦᱮᱡ ᱠᱟᱛᱮ, ᱧᱤᱨ ᱠᱟᱱᱟᱭ, ᱧᱤᱨ ᱠᱟᱱᱟᱭ, ᱛᱩᱧᱮ ᱢᱟ, ᱛᱩᱧᱮ ᱢᱟ᱾ ᱟᱫᱚ ᱛᱩᱧ ᱛᱩᱧ ᱛᱮᱠᱚ ᱞᱟᱜᱟ ᱠᱮᱫᱮᱭᱟ᱾ ᱢᱟ ᱮᱱᱠᱷᱟᱱ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ 19 ᱟᱨ 20 ᱡᱚᱠᱷᱮᱡ ᱛᱮᱦᱮᱧ ᱵᱚᱱ ᱧᱮᱞ ᱠᱮᱜᱼᱟ᱾ ᱱᱤᱭᱟᱹ ᱛᱟᱭᱚᱢ ᱟᱨᱦᱚᱸ ᱡᱟᱦᱟᱸ ᱜᱮ ᱢᱮᱱᱟᱜᱼᱟ, ᱚᱱᱟ ᱠᱚᱵᱚᱱ ᱧᱮᱞᱟ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾